ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱵᱚᱱ ᱦᱮᱡ ᱟᱠᱟᱱᱟ ᱡᱷᱟᱲᱠᱷᱚᱸᱰ ᱯᱚᱱᱚᱛ ᱨᱮᱱᱟᱜ ᱠᱩᱠᱩᱛᱚᱯᱟ ᱟᱛᱳ ᱨᱮ᱾ ᱟᱨ ᱱᱚᱣᱟ ᱠᱩᱠᱩᱛᱚᱯᱟ ᱟᱛᱳ ᱨᱮᱜᱮ ᱢᱤᱫ ᱦᱚᱲ ᱱᱚᱝᱠᱟᱱᱤᱡ ᱥᱮᱸᱫᱽᱨᱟ ᱧᱟᱢ ᱦᱩᱭ ᱠᱟᱱᱟ, ᱡᱟᱦᱟᱸ ᱫᱚ ᱦᱩᱞ ᱜᱮᱵᱚᱱ ᱢᱮᱱ ᱫᱟᱲᱮ ᱠᱮᱭᱟ, ᱪᱮᱫᱟᱜ ᱥᱮ ᱱᱚᱣᱟ ᱫᱚ ᱦᱩᱞ ᱵᱚᱱ ᱢᱮᱱ ᱞᱮᱠᱷᱟᱱ ᱢᱟ 1855-56 ᱥᱟᱞ ᱨᱮᱭᱟᱜ ᱜᱮᱵᱚᱱ ᱫᱤᱥᱟᱹᱭᱟ, ᱢᱮᱱᱠᱷᱟᱱ ᱚᱱᱟ ᱛᱟᱭᱱᱚᱢ ᱦᱚᱸ ᱠᱟᱹᱴᱤᱡ ᱢᱟᱹᱴᱤᱡ ᱦᱩᱞ ᱱᱚᱝᱠᱟᱱᱟᱜ ᱦᱩᱭ ᱞᱮᱱᱟ, ᱡᱟᱦᱟᱸ ᱫᱚ ᱟᱵᱚ ᱵᱚᱱ ᱦᱮᱡ ᱟᱠᱟᱱᱟ ᱡᱟᱦᱟᱸ ᱞᱟᱹᱜᱤᱫ ᱛᱮᱦᱮᱧ ᱫᱚ, ᱱᱚᱣᱟ ᱫᱚ ᱦᱩᱭᱩᱜ ᱠᱟᱱᱟ ᱡᱷᱟᱲᱠᱷᱚᱸᱰ ᱟᱱᱫᱳᱞᱚᱱ ᱨᱮᱭᱟᱜ ᱦᱟᱹᱴᱤᱧ ᱞᱮᱠᱟ ᱛᱮᱦᱚᱸ ᱟᱵᱚ ᱵᱚᱱ ᱢᱮᱱ ᱫᱟᱲᱮᱭᱟᱜᱼᱟ᱾ ᱰᱷᱮᱱᱟ ᱴᱩᱰᱩ, ᱚᱱᱟᱜᱮ ᱱᱚᱰᱮᱱᱤᱡ ᱡᱟᱦᱟᱸᱭ ᱢᱟᱹᱡᱷᱤ ᱦᱟᱲᱟᱢ ᱠᱟᱱ ᱛᱟᱵᱚᱱᱟᱭ, ᱢᱟᱹᱡᱷᱤ ᱦᱟᱲᱟᱢ ᱴᱷᱮᱱ ᱠᱷᱚᱱ ᱟᱵᱚ ᱵᱚᱱ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱡᱚᱦᱟᱨ ᱜᱮ᱾ ᱱᱩᱭ ᱰᱷᱮᱱᱟ ᱴᱩᱰᱩ, ᱱᱩᱭ ᱫᱚ ᱚᱠᱚᱭᱮ ᱛᱟᱦᱮᱸ ᱠᱟᱱᱟ? ᱰᱷᱮᱱᱟ ᱴᱩᱰᱩ ᱫᱚ ᱱᱚᱣᱟ ᱠᱩᱠᱩᱲ ᱛᱚᱯᱟ ᱟᱛᱳ ᱨᱮᱱ ᱢᱤᱫᱴᱮᱡ ᱨᱟᱭᱚᱛ ᱜᱮ ᱛᱟᱦᱮᱸ ᱠᱟᱱᱟ᱾ ᱟᱨ ᱱᱩᱭᱟᱜ ᱜᱤᱫᱽᱨᱟᱹ ᱡᱤᱭᱚᱱ ᱥᱮ ᱚᱠᱟ ᱞᱮᱠᱟᱱᱟᱜ ᱜᱷᱟᱨᱚᱸᱡᱽ ᱨᱮ ᱱᱩᱭᱮ ᱦᱟᱨᱟ ᱵᱩᱨᱩ ᱟᱠᱟᱱᱟ? ᱥᱮᱫᱟᱭ ᱢᱟ ᱟᱹᱰᱤ ᱨᱮᱸᱜᱮᱡ ᱜᱮᱠᱚ ᱛᱟᱦᱮᱸ ᱠᱟᱱ ᱛᱟᱵᱚᱱᱟ᱾ ᱟᱫᱚ ᱮᱱᱦᱚᱸ ᱟᱛᱳ ᱢᱚᱫᱽᱫᱷᱮ ᱠᱷᱚᱱ ᱛᱷᱚᱲᱟ ᱴᱷᱤᱠ ᱧᱚᱜ ᱦᱚᱲ ᱜᱮ ᱛᱟᱦᱮᱸ ᱠᱟᱱᱟ, ᱠᱮᱴᱮᱡ ᱢᱟᱪᱷᱟ ᱧᱚᱜ ᱜᱮ ᱛᱟᱦᱮᱸ ᱠᱟᱱᱟ᱾ ᱟᱨ ᱟᱹᱰᱤ ᱜᱤᱫᱽᱨᱟᱹ ᱫᱷᱟᱹᱵᱤᱡ ᱨᱮᱭᱟᱜ ᱢᱟ ᱵᱟᱹᱧ ᱞᱟᱹᱭ ᱫᱟᱲᱮᱭᱟᱜᱼᱟ, ᱪᱮᱫᱟᱜ ᱤᱧ ᱦᱚᱸ ᱚᱱᱟ ᱦᱩᱞ ᱚᱠᱛᱮ ᱨᱮ ᱥᱮ ᱱᱚᱣᱟ ᱟᱞᱮ ᱟᱛᱳ ᱨᱮᱭᱟᱜ ᱚᱠᱟ ᱟᱱᱫᱳᱞᱚᱱ ᱡᱟᱱᱟᱢ ᱞᱮᱱ ᱱᱚᱣᱟ ᱚᱠᱛᱮ ᱨᱮ 13 ᱵᱚᱪᱷᱚᱨ, ᱮᱠᱮᱱ 13 ᱵᱚᱪᱷᱚᱨ ᱨᱮᱱ ᱜᱤᱫᱽᱨᱟᱹ ᱜᱤᱧ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱤᱧ ᱚᱠᱟᱧ ᱧᱮᱞ ᱟᱹᱜᱩ ᱠᱟᱫᱟ, ᱚᱱᱠᱟ ᱞᱮᱠᱟ ᱛᱮᱫᱚ ᱵᱚᱞᱮ ᱛᱷᱚᱲᱟ ᱠᱮᱴᱮᱡ ᱧᱚᱜ ᱚᱲᱟᱜ ᱨᱮᱱ ᱜᱮ ᱛᱟᱦᱮᱸ ᱠᱟᱱᱟ᱾ ᱩᱱᱤ ᱫᱚ ᱚᱠᱟ ᱞᱮᱠᱟᱱ ᱤᱭᱟᱹ ᱨᱮᱭ ᱡᱚᱯᱲᱟᱣ ᱛᱟᱦᱮᱸ ᱠᱟᱱᱛᱮ ᱟᱵᱚ ᱱᱚᱜᱼᱚᱭ ᱥᱟᱹᱦᱤᱫ ᱞᱮᱠᱟᱛᱮ ᱟᱯᱮ ᱯᱮ ᱢᱟᱱᱟᱣ ᱮᱫᱮ ᱠᱟᱱᱟ? ᱱᱩᱭᱟᱜ ᱫᱚ ᱛᱟᱦᱮᱸ ᱠᱟᱱ ᱛᱟᱭᱟ ᱵᱚᱞᱮ ᱟᱞᱮ ᱟᱛᱳ ᱠᱩᱠᱩᱲ ᱛᱚᱯᱟ ᱨᱮ ᱢᱟᱦᱟᱡᱚᱱ ᱠᱚ ᱵᱚᱞᱚ ᱟᱠᱟᱱ ᱛᱟᱦᱮᱸ ᱠᱟᱱᱟ᱾ ᱟᱨ ᱩᱱᱠᱩ ᱟᱞᱮ ᱟᱛᱳ ᱨᱮᱱ ᱨᱟᱭᱟᱛᱟᱜ ᱩᱱᱟᱹᱜ ᱡᱚᱢᱤ ᱫᱚ ᱦᱚᱲ ᱦᱚᱯᱚᱱ ᱢᱚᱫᱽᱫᱷᱮ ᱨᱮᱫᱚ ᱚᱠᱚᱭᱟᱜ ᱦᱚᱸ ᱵᱟᱝ ᱛᱟᱦᱮᱸ ᱠᱟᱱ ᱛᱟᱞᱮᱭᱟ᱾ ᱮᱠᱮᱱ ᱩᱱᱠᱩ ᱵᱟᱝᱜᱟᱞᱤ ᱠᱚᱣᱟᱜ ᱫᱚ ᱫᱩᱢᱠᱟ ᱨᱮᱱ ᱠᱟᱱᱟ ᱠᱚ ᱵᱟᱡᱟᱨ, ᱢᱟᱱᱮ ᱱᱚᱰᱮ ᱠᱷᱚᱱ 8-10 ᱠᱤᱞᱳᱢᱤᱴᱟᱨ ᱯᱷᱟᱨᱟᱠ ᱨᱮᱱ ᱢᱟᱦᱟᱡᱚᱱ ᱠᱩᱠᱩᱨ ᱛᱚᱯᱟ ᱟᱛᱳ ᱨᱮ ᱠᱚᱢ ᱥᱮ ᱠᱚᱢ 52-55 ᱵᱤᱜᱷᱟᱹ ᱡᱟᱭᱜᱟ ᱠᱚ ᱦᱟᱲᱟᱯ ᱟᱠᱟᱫ ᱛᱟᱦᱮᱸ ᱠᱟᱱᱟ᱾ ᱟᱨ ᱚᱱᱟ ᱡᱟᱭᱜᱟ ᱦᱟᱲᱟᱯ ᱟᱠᱟᱫ ᱡᱟᱭᱜᱟ ᱨᱮ ᱟᱞᱮ ᱚᱱᱟ ᱡᱚᱵ ᱚᱱᱟ ᱫᱷᱟᱱ ᱠᱟᱹᱴᱱᱤ ᱟᱱᱫᱳᱞᱚᱱ ᱡᱚᱵ ᱡᱟᱱᱟᱢ ᱱᱟ 18, ᱵᱟᱝ, 1978 ᱨᱮ, ᱛᱚᱵᱮ ᱚᱱᱮ ᱩᱱᱨᱮ ᱟᱞᱮ ᱦᱚᱸ ᱚᱱᱟ ᱢᱟᱦᱟᱡᱚᱱᱟᱜ ᱠᱷᱮᱛ ᱨᱮᱞᱮ ᱯᱷᱮᱰ ᱞᱮᱱᱟ᱾ ᱟᱨ ᱚᱱᱠᱟ ᱞᱮᱠᱟᱛᱮ ᱚᱱᱟ ᱠᱷᱮᱛ ᱫᱚᱞᱮ ᱠᱟᱵᱽᱡᱟ ᱠᱮᱫᱟ᱾ ᱛᱚᱵᱮ ᱟᱹᱭᱩᱵ ᱥᱮᱫ ᱫᱚ ᱦᱮᱡ ᱱᱟᱠᱚ ᱥᱤᱯᱟᱹᱦᱤ, ᱪᱷᱚ ᱡᱚᱱᱟ ᱠᱚ ᱥᱟᱵ ᱤᱫᱤ ᱠᱮᱫ ᱠᱚ ᱛᱟᱞᱮᱭᱟ᱾ ᱧᱤᱫᱟᱹ ᱠᱚᱢ ᱥᱮ ᱠᱚᱢ 11-12 ᱵᱟᱡᱮ ᱧᱤᱫᱟᱹ ᱠᱚ ᱥᱟᱵ ᱤᱫᱤ ᱠᱮᱫ ᱠᱚᱣᱟ᱾ ᱟᱨ ᱱᱩᱠᱩ ᱠᱚᱣᱟᱜ ᱧᱩᱛᱩᱢ ᱢᱚᱫᱽᱫᱷᱮ ᱨᱮ ᱛᱟᱦᱮᱸ ᱠᱟᱱᱟ, ᱢᱤᱫᱴᱮᱡ ᱫᱚ ᱤᱧ ᱵᱟᱵᱟ ᱜᱮ, ᱩᱱᱤ ᱫᱚ ᱵᱩᱫᱷᱚᱱ ᱢᱩᱨᱢᱩ, ᱟᱨ ᱢᱤᱫᱴᱮᱡ ᱛᱟᱦᱮᱸ ᱠᱟᱱ ᱛᱟᱞᱮᱭᱟ, ᱩᱱᱤ ᱫᱚ ᱱᱮᱛᱟ ᱢᱟᱪᱷᱟ ᱜᱮ ᱛᱟᱦᱮᱸ ᱠᱟᱱᱟ, ᱪᱷᱳᱴᱳ ᱦᱟᱸᱥᱫᱟ, ᱟᱨ ᱢᱤᱫᱴᱮᱡ ᱫᱚ ᱛᱟᱦᱮᱸ ᱠᱟᱱᱟ ᱢᱟᱹᱡᱷᱤ ᱠᱤᱥᱠᱩ, ᱢᱤᱫᱴᱮᱡ ᱛᱟᱦᱮᱸ ᱠᱟᱱᱟ ᱢᱩᱱᱥᱤ ᱢᱩᱨᱢᱩ, ᱟᱨ ᱢᱤᱫᱴᱮᱡ ᱛᱟᱦᱮᱸ ᱠᱟᱱᱟ ᱨᱟᱢᱮᱥᱣᱚᱨ ᱦᱮᱢᱵᱨᱚᱢ, ᱟᱨ ᱢᱤᱫᱴᱮᱡ ᱤᱧ ᱠᱷᱚᱱ ᱞᱟᱹᱴᱩ ᱵᱚᱭᱦᱟ, ᱩᱱᱤ ᱦᱚᱸ ᱜᱩᱪᱩ ᱠᱚᱫᱚ ᱵᱟᱝ ᱡᱟᱱᱟᱢ ᱠᱟᱫ ᱛᱟᱭ ᱛᱟᱦᱮᱱᱟ, ᱢᱟᱱᱮ ᱚᱱᱟ ᱮᱱᱦᱚᱸ ᱟᱞᱮ ᱠᱷᱚᱡ ᱛᱷᱚᱲᱟ ᱜᱟᱱ ᱥᱮᱬᱟ ᱧᱚᱜ ᱛᱟᱦᱮᱸ ᱠᱟᱱᱟ᱾ ᱩᱱᱤ 16 ᱵᱚᱪᱷᱚᱨ ᱜᱟᱱ ᱨᱮᱱᱮ ᱛᱟᱦᱮᱸ ᱠᱟᱱᱟ, ᱩᱱᱤ ᱦᱚᱸᱠᱚ ᱤᱫᱤ ᱞᱮᱫᱮᱭᱟ᱾ ᱟᱫᱚ ᱩᱱᱤ ᱫᱚ ᱥᱤᱫᱩ ᱢᱩᱨᱢᱩ ᱢᱮᱱ ᱠᱟᱛᱮ ᱞᱮ ᱢᱮᱛᱟᱭ ᱠᱟᱱ ᱛᱟᱦᱮᱸ ᱠᱟᱱᱟ᱾ ᱱᱚᱣᱟ ᱡᱟᱦᱟᱸ ᱜᱷᱚᱴᱚᱱᱟᱢ ᱞᱟᱹᱭ ᱠᱮᱫ, ᱱᱚᱣᱟ ᱫᱚ ᱚᱠᱟ ᱥᱟᱞ ᱟᱨ ᱚᱠᱟ ᱛᱟᱹᱨᱤᱠᱷ ᱨᱮᱭᱟᱜ ᱥᱮ ᱚᱠᱟ ᱢᱟᱹᱦᱱᱟᱹ ᱨᱮᱭᱟᱜ ᱱᱚᱝᱠᱟ ᱫᱤᱥᱟᱹ ᱢᱮᱱᱟᱜᱼᱟ? ᱦᱮᱸ, ᱱᱚᱣᱟ ᱜᱷᱚᱴᱚᱱᱟ ᱫᱚ ᱦᱩᱭ ᱞᱮᱱᱟ 14 ᱛᱟᱹᱨᱤᱠᱷ 12ᱣᱟᱜ ᱢᱟᱹᱦᱱᱟᱹ ᱟᱨ 1978 ᱥᱟᱞ ᱨᱮ ᱱᱚᱣᱟ ᱫᱚ ᱦᱩᱭ ᱞᱮᱱ ᱛᱟᱵᱚᱱᱟ᱾ ᱟᱨ ᱫᱚᱥᱟᱨ ᱦᱤᱞᱳᱜ, ᱚᱠᱟ ᱯᱟᱹᱦᱤᱞ ᱢᱟ ᱠᱚ ᱥᱟᱵ ᱤᱫᱤ ᱠᱮᱫ ᱠᱚᱣᱟ ᱪᱷᱚ ᱡᱚᱱᱟ, ᱫᱚᱥᱟᱨ ᱦᱤᱞᱳᱜ ᱫᱚ ᱱᱚᱝᱠᱟ ᱠᱩᱞᱦᱤ ᱫᱩᱲᱩᱵ ᱠᱟᱛᱮ ᱞᱮ ᱜᱟᱞᱢᱟᱨᱟᱣ ᱵᱟᱲᱟ ᱠᱮᱫᱟ, ᱟᱨᱦᱚᱸ ᱡᱩᱫᱤ ᱱᱚᱝᱠᱟ ᱧᱤᱫᱟᱹ ᱠᱚ ᱦᱮᱡ ᱞᱮᱱᱠᱷᱟᱡ ᱫᱷᱤᱱᱟᱹᱱ ᱟᱹᱭᱩᱵ, ᱛᱚᱵᱮ ᱫᱚ ᱫᱷᱤᱱᱟᱹᱱ ᱫᱚ ᱟᱜᱼᱥᱟᱨ ᱵᱚᱱ ᱛᱷᱚᱲᱟ ᱵᱚᱱ ᱴᱟᱢᱟᱠ ᱨᱩ ᱠᱟᱛᱮ ᱵᱚᱱ ᱪᱟᱞᱟᱣ ᱟᱠᱚᱣᱟ᱾ ᱟᱨ ᱚᱱᱠᱟ ᱞᱮᱠᱟᱛᱮ ᱥᱟᱹᱨᱤᱜᱮ ᱧᱤᱫᱟᱹ ᱠᱚ ᱦᱮᱡ ᱮᱱᱟ 10:30 ᱵᱟᱡᱮ, 11 ᱵᱟᱡᱮ ᱞᱮᱠᱟ, ᱟᱨ ᱴᱟᱢᱟᱠ ᱥᱟᱰᱮᱭᱮᱱ ᱠᱷᱟᱡ ᱜᱚᱴᱟ ᱟᱛᱳ ᱫᱚ ᱫᱩᱞᱫᱩᱞᱟᱹᱣ ᱮᱱᱟ᱾ ᱟᱨ ᱚᱱᱠᱟ ᱞᱮᱠᱟᱛᱮ ᱱᱚᱣᱟ ᱠᱩᱠᱩᱨ ᱛᱚᱯᱟ ᱨᱮᱭᱟᱜ ᱴᱟᱢᱟᱠ ᱟᱸᱡᱚᱢ ᱛᱮ ᱛᱚᱞᱦᱟᱴ ᱵᱷᱟᱹᱨ ᱨᱮᱭᱟᱜ ᱴᱟᱢᱟᱠ, ᱢᱟᱱᱮ ᱪᱟᱹᱨᱤᱭᱟᱹ ᱫᱤᱠ ᱨᱮᱭᱟᱜ ᱴᱟᱢᱟᱠ ᱜᱚᱴᱟ ᱥᱟᱰᱮᱭᱮᱱᱟ᱾ ᱟᱨ ᱚᱱᱟ ᱴᱟᱢᱟᱠ ᱥᱟᱰᱮ ᱥᱟᱶᱛᱮ ᱦᱚᱲ ᱫᱚ ᱟᱢ ᱤᱧ ᱠᱩᱠᱩᱨ ᱛᱚᱯᱟ ᱠᱚ ᱟᱛᱳ ᱠᱚ ᱫᱟᱹᱲ ᱟᱹᱜᱩ ᱠᱮᱫᱟ᱾ ᱟᱨ ᱚᱱᱠᱟ ᱞᱮᱠᱟᱛᱮ ᱯᱩᱞᱤᱥ ᱠᱚᱫᱚᱞᱮ ᱜᱷᱮᱨᱟᱣ ᱠᱮᱫ ᱠᱚᱣᱟ᱾ ᱜᱷᱮᱨᱟᱣ ᱠᱮᱫ ᱠᱚᱣᱟᱞᱮ᱾ ᱛᱚᱵᱮ ᱱᱩᱭ ᱰᱷᱮᱱᱟ ᱴᱩᱰᱩ ᱧᱩᱛᱩᱢᱟᱱ ᱦᱚᱲ, ᱱᱩᱭ ᱫᱚ ᱚᱱᱟ ᱟᱱᱫᱳᱞᱚᱱ, ᱢᱟᱱᱮ ᱫᱤᱠᱩ ᱠᱚ ᱵᱚᱞᱚ ᱟᱠᱟᱱ, ᱱᱚᱣᱟ ᱠᱚᱫᱚ ᱵᱟᱭ ᱥᱟᱦᱟᱣ ᱫᱟᱲᱮᱭᱟᱫᱟ᱾ ᱮᱠᱟᱞ ᱥᱤᱫᱷᱟᱹ ᱜᱮ ᱩᱱᱠᱩ ᱯᱩᱞᱤᱥ ᱴᱷᱮᱱ ᱧᱤᱨ ᱥᱩᱨ ᱮᱱᱟ᱾ ᱟᱨ ᱧᱤᱨ ᱥᱩᱨᱮᱱ ᱥᱟᱶᱛᱮ ᱩᱱᱠᱩ ᱫᱚ ᱢᱤᱫ ᱠᱟᱛᱷᱟ ᱠᱚ ᱢᱮᱛᱟᱫᱮ ᱛᱟᱦᱮᱱᱟ, 100 ᱢᱤᱴᱟᱨ ᱠᱷᱚᱱ ᱯᱷᱟᱨᱟᱠ ᱨᱮᱜᱮ ᱛᱟᱦᱮᱱ ᱛᱟᱵᱚᱱ ᱢᱮ᱾ ᱢᱮᱱᱠᱷᱟᱱ ᱩᱱᱤ ᱫᱚ ᱪᱮᱫ ᱦᱚᱸ ᱵᱟᱭ ᱟᱸᱡᱚᱢ ᱞᱮᱫᱟ, ᱥᱤᱫᱷᱟᱹ ᱟᱜᱼᱥᱟᱨ ᱟᱱ ᱛᱮᱜᱮ ᱮᱠᱫᱚᱢᱮ ᱫᱟᱹᱲ ᱠᱮᱫᱟ ᱛᱩᱧ ᱛᱩᱧ ᱛᱮ, ᱮᱠᱫᱚᱢ ᱠᱚ ᱯᱷᱟᱭᱨᱤᱝ ᱠᱮᱫᱮᱭᱟ ᱮᱠᱫᱚᱢ ᱠᱚᱲᱟᱢ ᱨᱮᱜᱮ, ᱛᱟᱵ ᱩᱛᱟᱹᱨ ᱮᱱᱟ ᱮᱠᱫᱚᱢ ᱦᱟᱣ ᱦᱟᱥᱟ᱾ ᱟᱫᱚ ᱚᱱᱟ ᱞᱮᱠᱟᱛᱮ ᱩᱱᱤ ᱫᱚ ᱚᱸᱰᱮ ᱜᱮ ᱵᱚᱞᱮ ᱢᱩᱪᱟᱹᱫ ᱮᱱ ᱛᱟᱵᱚᱱᱟ ᱚᱱᱟ ᱥᱮᱸᱜᱮᱞ ᱴᱩᱴᱤ ᱛᱮ᱾ ᱛᱚᱵᱮ ᱯᱮ ᱦᱚᱲ ᱠᱚ ᱦᱚᱨᱦᱚ ᱟᱠᱟᱫᱮ ᱛᱟᱦᱮᱸ ᱠᱟᱱᱟ, ᱯᱮ ᱦᱚᱲ ᱦᱚᱨᱦᱚ ᱟᱠᱟᱫᱮ ᱛᱩᱞᱩᱡ, ᱟᱨ ᱡᱮᱭᱥᱮ ᱩᱱᱤ ᱵᱷᱤᱸᱫᱟᱹᱲ ᱮᱱᱟ, ᱢᱤᱫ ᱠᱟᱛᱷᱟ ᱜᱮ ᱮᱠᱮᱱᱮ ᱨᱚᱲ ᱞᱮᱫᱟ, "ᱦᱮᱸ ᱭᱟ, ᱯᱟᱲᱟᱣ ᱱᱟᱹᱧ", ᱤᱱᱟᱹᱭ ᱨᱚᱲ ᱠᱮᱫᱟ᱾ ᱛᱚᱵᱮ ᱴᱟᱢᱟᱠ ᱨᱩ ᱦᱚᱸ ᱥᱟᱰᱮᱭᱮᱱᱟ ᱟᱨ ᱮᱠᱫᱚᱢ ᱵᱤᱞᱠᱩᱞ ᱠᱟᱹᱣᱢᱟᱹ ᱦᱚᱸ ᱵᱚᱱᱫ ᱪᱟᱵᱟᱭᱮᱱᱟ᱾ ᱟᱨ ᱱᱚᱝᱠᱟ ᱞᱮᱠᱟᱛᱮ ᱵᱩᱡᱷᱟᱹᱣ ᱮᱱᱟ ᱵᱚᱞᱮ, ᱯᱷᱟᱨᱟᱠ ᱧᱚᱜ ᱨᱮᱱ ᱦᱚᱲ ᱠᱚ ᱵᱩᱡᱷᱟᱹᱣ ᱠᱮᱫᱟ ᱛᱤᱱᱟᱹᱜ ᱦᱚᱲ ᱪᱚᱠᱚ ᱵᱷᱤᱸᱫᱟᱹᱲ ᱟᱠᱟᱱᱟ, ᱪᱮᱫᱟᱜ ᱮᱱᱛᱮ ᱮᱠᱫᱚᱢ ᱥᱟᱱᱛ ᱩᱛᱟᱹᱨ ᱮᱱᱟ, ᱮᱠᱫᱚᱢ ᱟᱛᱳ ᱫᱚ ᱮᱠᱫᱚᱢ ᱪᱩᱯᱪᱟᱯ᱾ ᱟᱨ ᱚᱱᱠᱟ ᱞᱮᱠᱟᱛᱮ ᱡᱚᱵ ᱠᱤ ᱚᱱᱟ ᱵᱷᱤᱸᱫᱟᱹᱲ ᱠᱷᱚᱵᱚᱨ ᱞᱮ ᱵᱟᱰᱟᱭ ᱠᱮᱫᱟ ᱡᱚᱛᱚ, ᱛᱚᱵᱮ ᱚᱸᱰᱮ ᱫᱚ ᱮᱠᱮᱱ ᱯᱮ ᱦᱚᱲ ᱜᱮᱠᱚ ᱥᱟᱨᱮᱡ ᱮᱱᱟ, ᱩᱱᱤ ᱠᱚ ᱦᱚᱨᱦᱚ ᱟᱠᱟᱫ ᱛᱟᱦᱮᱱᱟ᱾ ᱛᱚᱵᱮ ᱤᱱᱟᱹ ᱵᱟᱫᱽ ᱨᱮ ᱩᱱᱤ ᱦᱚᱨᱦᱚ ᱠᱟᱫᱮ ᱛᱩᱞᱩᱡ ᱟᱨᱦᱚᱸ ᱥᱤᱯᱟᱹᱦᱤ ᱠᱚ ᱦᱮᱡ ᱮᱱᱟ ᱵᱟᱨ ᱜᱟᱹᱰᱤ, ᱟᱨ ᱩᱱᱠᱩ ᱫᱚ ᱚᱱᱟ ᱞᱟᱥ ᱠᱚ, ᱰᱷᱮᱱᱟ ᱴᱩᱰᱩᱣᱟᱜ ᱞᱟᱥ ᱠᱚ ᱤᱫᱤ ᱠᱮᱫᱟ᱾ ᱤᱫᱤ ᱠᱮᱫᱟ ᱠᱚ, ᱟᱨ ᱟᱞᱮ ᱫᱚ ᱮᱱ ᱦᱤᱞᱳᱜ ᱜᱮ ᱚᱱᱟ ᱵᱚᱛᱚᱨ ᱛᱮ ᱱᱚᱝᱠᱟ ᱡᱟᱱᱟᱢᱟᱫ ᱞᱮᱭᱟ, ᱵᱚᱞᱮ ᱚᱲᱟᱜ ᱫᱚᱞᱮ ᱵᱟᱹᱜᱤᱭᱟᱫᱟ᱾ ᱵᱤᱧ ᱠᱤᱫᱤᱧ, ᱛᱩᱭᱩ ᱛᱟᱹᱨᱩᱵ, ᱪᱤᱞᱤ ᱦᱚᱸ ᱩᱱᱠᱩ ᱵᱟᱞᱮ ᱵᱚᱛᱚᱨᱮᱫ ᱠᱚᱣᱟ, ᱵᱤᱨ ᱛᱮ ᱜᱤᱛᱤᱡ ᱞᱮ ᱪᱟᱞᱟᱣ ᱮᱱᱟ᱾ ᱠᱚᱢ ᱥᱮ ᱠᱚᱢ ᱢᱚᱬᱮ ᱧᱤᱫᱟᱹ ᱜᱟᱱ ᱫᱚ ᱮᱠᱫᱚᱢ ᱚᱲᱟᱜ ᱛᱮᱫᱚ ᱵᱟᱞᱮ ᱦᱮᱡ ᱵᱟᱲᱟ ᱞᱮᱱᱟ, ᱩᱱᱟᱹᱜ ᱵᱚᱛᱚᱨ᱾ ᱟᱨ ᱱᱚᱝᱠᱟ ᱞᱮᱠᱟ ᱛᱟᱦᱮᱸ ᱠᱟᱛᱮᱫ, ᱱᱚᱝᱠᱟ ᱞᱮᱠᱟ ᱛᱟᱦᱮᱸ ᱠᱟᱛᱮᱫ ᱜᱮ ᱟᱫᱚ ᱫᱚᱥᱟᱨ ᱵᱚᱪᱷᱚᱨ ᱠᱷᱚᱱ ᱫᱚ ᱟᱨᱦᱚᱸ ᱞᱮ ᱱᱩᱭᱟᱜ ᱧᱩᱛᱩᱢ ᱛᱮ ᱚᱱᱟ ᱥᱟᱦᱟᱫᱚᱛ ᱫᱤᱵᱚᱥ ᱢᱮᱱ ᱠᱟᱛᱮ ᱞᱮ ᱢᱟᱱᱟᱣ ᱞᱮ ᱮᱦᱚᱵ ᱠᱮᱫᱟ᱾ ᱟᱨ ᱱᱮᱥ ᱫᱚ ᱚᱱᱟ ᱞᱮᱠᱟᱛᱮ 43 ᱢᱟ ᱥᱟᱹᱦᱤᱫ ᱰᱷᱮᱱᱟ ᱴᱩᱰᱩ ᱥᱟᱹᱦᱤᱫ ᱫᱤᱵᱚᱥ ᱢᱮᱞᱟ ᱞᱮ ᱢᱟᱱᱟᱣ ᱦᱚᱪᱚ ᱠᱮᱫᱟ᱾ ᱱᱩᱭ ᱰᱷᱮᱱᱟ ᱴᱩᱰᱩ ᱤᱫᱤ ᱠᱟᱛᱮ ᱯᱩᱛᱷᱤ ᱯᱚᱛᱚᱵ ᱠᱚᱨᱮ ᱛᱤᱱᱟᱹᱜ ᱜᱟᱱ ᱚᱞ ᱵᱤᱞ ᱢᱮᱱᱟᱜᱼᱟ ᱥᱮ ᱵᱟᱹᱱᱩᱜᱼᱟ? ᱵᱟᱝ, ᱵᱟᱹᱱᱩᱜᱼᱟ᱾ ᱱᱚᱣᱟ ᱯᱩᱛᱷᱤ ᱠᱚᱨᱮ ᱦᱚᱸ ᱵᱟᱹᱱᱩᱜᱼᱟ, ᱪᱮᱫ ᱜᱮ ᱵᱟᱹᱱᱩᱜᱼᱟ᱾ ᱡᱟᱜᱮ ᱱᱩᱭᱟᱜ ᱵᱤᱥᱚᱭ ᱨᱮᱫᱚ ᱚᱱᱟ ᱚᱠᱟ ᱦᱤᱞᱳᱜ 14 ᱰᱤᱥᱮᱢᱵᱚᱨ ᱨᱮᱞᱮ ᱢᱟᱱᱟᱣ ᱮᱫᱟ, ᱮᱱ ᱦᱤᱞᱳᱜ ᱜᱮ ᱢᱤᱫ ᱵᱟᱨ ᱠᱟᱛᱷᱟ ᱱᱩᱭ ᱧᱩᱛᱩᱢ ᱛᱮᱞᱮ ᱨᱚᱲ ᱵᱟᱲᱟᱭᱮᱫᱟ, ᱥᱮ ᱱᱮᱛᱟ ᱠᱚᱦᱚᱸ ᱠᱚ ᱞᱟᱹᱭ ᱵᱟᱲᱟᱭᱮᱫᱟ, ᱟᱨ ᱫᱚ ᱛᱷᱤᱨ᱾ ᱟᱨ ᱱᱩᱭᱟᱜ ᱢᱩᱨᱛᱤ ᱦᱚᱸ ᱱᱤᱛ ᱫᱷᱟᱹᱵᱤᱡ ᱫᱚ ᱟᱹᱣᱨᱤ ᱞᱮ ᱠᱷᱟᱲᱟᱭᱟ ᱢᱮᱱᱛᱮ, ᱟᱹᱣᱨᱤ ᱞᱮ ᱵᱮᱱᱟᱣ ᱦᱚᱪᱚᱭᱟ᱾ ᱯᱩᱛᱷᱤ ᱯᱚᱛᱚᱵ ᱨᱮᱢᱟ ᱚᱞ ᱢᱟ ᱵᱟᱹᱱᱩᱜᱼᱟ, ᱢᱮᱱᱠᱷᱟᱱ ᱟᱹᱰᱤ ᱟᱭᱢᱟ ᱠᱷᱚᱵᱚᱨ ᱪᱮᱱᱮᱞ ᱠᱚ ᱢᱮᱱᱟᱜᱼᱟ, ᱱᱚᱣᱟ ᱠᱚ ᱠᱷᱚᱵᱚᱨ ᱠᱚ ᱪᱮᱱᱮᱞ ᱨᱮ ᱱᱩᱭᱟᱜ ᱠᱟᱛᱷᱟ ᱠᱚ ᱨᱟᱠᱟᱵᱚᱜ ᱠᱟᱱᱟ ᱥᱮ ᱵᱟᱝ? ᱵᱟᱝ, ᱱᱤᱛ ᱫᱷᱟᱹᱵᱤᱡ ᱡᱟᱦᱟᱱ ᱠᱩᱠᱞᱤ ᱟᱨ ᱱᱚᱝᱠᱟᱱ ᱠᱚᱫᱚ ᱵᱟᱠᱚ ᱦᱮᱡ ᱟᱠᱟᱱᱟ ᱱᱚᱣᱟ ᱵᱟᱵᱚᱫ ᱛᱮ᱾ ᱦᱮᱡ ᱟᱠᱟᱱ ᱠᱚ ᱟᱭᱢᱟ ᱞᱮᱠᱟ, ᱢᱮᱱᱠᱷᱟᱱ ᱱᱚᱣᱟ ᱵᱟᱵᱚᱫ ᱛᱮᱫᱚ ᱱᱚᱜᱼᱚᱭ ᱯᱨᱚᱛᱷᱚᱢ ᱫᱚ ᱱᱟᱦᱟᱜ ᱱᱚᱜᱼᱚᱭ ᱪᱮᱫ ᱞᱮᱠᱟ ᱛᱮᱯᱮ ᱦᱮᱡ ᱟᱠᱟᱱᱟ, ᱱᱚᱣᱟ ᱫᱚ ᱤᱧ ᱦᱚᱸ ᱚᱦᱚᱧ ᱢᱮᱱ ᱫᱟᱲᱮ ᱠᱮᱭᱟ ᱩᱱᱟᱹᱜ ᱫᱤᱱ ᱵᱟᱫᱽ ᱨᱮ᱾ ᱱᱚᱣᱟ ᱤᱫᱤ ᱠᱟᱛᱮ ᱚᱠᱟ ᱞᱮᱠᱟ ᱨᱮ ᱪᱤᱠᱟ ᱞᱮᱠᱷᱟᱱ ᱵᱷᱟᱜᱮ ᱦᱩᱭ ᱠᱚᱜᱼᱟ ᱟᱢᱟᱜ ᱦᱩᱫᱤᱥ ᱨᱮ? ᱱᱚᱣᱟ ᱤᱫᱤ ᱠᱟᱛᱮ ᱤᱧ ᱢᱟ, ᱟᱞᱮ ᱠᱚᱢᱟ ᱟᱥᱲᱟ ᱛᱟᱦᱮᱸ ᱠᱟᱱ ᱛᱟᱞᱮᱭᱟ, ᱥᱮ ᱱᱚᱣᱟ ᱡᱷᱟᱲᱠᱷᱚᱸᱰ ᱨᱮᱭᱟᱜ ᱞᱟᱹᱲᱦᱟᱹᱭ ᱛᱟᱦᱮᱸ ᱠᱟᱱᱛᱮ, ᱯᱟᱹᱦᱤᱞ ᱢᱟ ᱱᱚᱣᱟ ᱢᱟ ᱵᱤᱦᱟᱨ ᱨᱮ, ᱵᱤᱦᱟᱨ ᱨᱟᱡᱽ ᱨᱮ ᱢᱤᱞᱟᱹᱣ ᱛᱟᱦᱮᱸ ᱠᱟᱱᱟ᱾ ᱟᱫᱚ ᱡᱷᱟᱲᱠᱷᱚᱸᱰ ᱵᱷᱮᱜᱟᱨᱮᱱ ᱠᱷᱟᱱ, ᱛᱚᱵᱮᱧ ᱟᱸᱡᱚᱢ ᱵᱟᱲᱟᱭᱮᱫᱟ ᱱᱤᱛᱚᱜ ᱢᱟ ᱡᱷᱟᱲᱠᱷᱚᱸᱰ ᱟᱱᱫᱳᱞᱚᱱᱠᱟᱨᱤ ᱦᱚᱸ ᱵᱚᱞᱮ ᱩᱱᱠᱩ ᱦᱚᱸ ᱢᱟᱱ ᱥᱚᱱᱢᱟᱱ ᱠᱚ ᱮᱢᱟ ᱠᱚᱣᱟ᱾ ᱟᱨ ᱚᱠᱚᱭ ᱦᱚᱲ ᱥᱟᱹᱦᱤᱫ ᱠᱟᱱᱟᱭ, ᱡᱮᱞ ᱠᱟᱱᱟᱭ, ᱩᱱᱠᱩ ᱦᱚᱸ, ᱜᱚᱡ ᱦᱚᱲ ᱫᱚ ᱚᱠᱚᱭ ᱠᱚ ᱥᱟᱹᱦᱤᱫ ᱟᱠᱟᱱ, ᱩᱱᱠᱩ ᱨᱮᱱ ᱟᱥᱨᱤᱛ, ᱩᱱᱠᱩ ᱫᱚ ᱱᱚᱠᱨᱤ ᱠᱚ ᱮᱢᱟ ᱠᱚᱣᱟ᱾ ᱟᱨ ᱚᱠᱚᱭ ᱠᱚ ᱡᱮᱞ ᱵᱟᱲᱟ ᱞᱮᱱᱟ, ᱱᱤᱛ ᱦᱚᱸ ᱢᱮᱱᱟᱜ ᱠᱚᱣᱟ, ᱩᱱᱠᱩ ᱫᱚ ᱯᱮᱱᱥᱚᱱ ᱠᱚ ᱮᱢᱟ ᱠᱚᱣᱟ᱾ ᱢᱮᱱᱠᱷᱟᱱ ᱢᱤᱫ ᱫᱚᱢ ᱦᱚᱸ ᱱᱚᱝᱠᱟᱱᱟᱜ ᱫᱚ ᱵᱟᱝ ᱦᱩᱭ ᱠᱟᱱᱟ᱾ ᱮᱠᱮᱱ ᱯᱟᱨᱴᱤ ᱠᱷᱚᱱ ᱢᱤᱫ ᱫᱚᱢᱮ ᱧᱟᱢ ᱟᱠᱟᱫᱟ 25,000 ᱴᱟᱠᱟ ᱨᱮᱭᱟᱜ ᱪᱮᱠ᱾ ᱟᱨ ᱤᱱᱟᱹ ᱠᱷᱚᱱ ᱫᱚ ᱡᱟ ᱵᱚᱪᱷᱚᱨ ᱞᱮ ᱢᱟᱱᱟᱣ ᱮᱫᱟ 14 ᱰᱤᱥᱮᱢᱵᱚᱨ, ᱚᱱᱟ ᱨᱮᱫᱚ ᱮᱠᱮᱱ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱠᱷᱚᱱ ᱩᱱᱤ ᱫᱚ ᱠᱚᱢᱵᱚᱞ ᱜᱮᱠᱚ ᱟᱹᱜᱩᱣᱟᱭ ᱠᱟᱱᱟ, ᱢᱟᱱᱮ ᱟᱠᱚᱣᱟᱜ ᱯᱚᱨᱤᱵᱟᱨ ᱞᱟᱹᱜᱤᱫ ᱛᱮ᱾ ᱤᱱᱟᱹ ᱤᱱᱟᱹᱜ ᱜᱤᱧ ᱧᱟᱢ ᱟᱠᱟᱫ, ᱡᱟᱦᱟᱱ ᱥᱚᱦᱟᱭᱚᱛᱟ ᱫᱚ ᱟᱨ ᱵᱟᱝ᱾ ᱱᱚᱣᱟ ᱠᱷᱚᱱ ᱵᱟᱹᱲᱛᱤ ᱡᱟᱦᱟᱱᱟᱜ ᱥᱚᱨᱠᱟᱨ ᱯᱟᱦᱴᱟ ᱠᱷᱚᱱ ᱛᱤᱱᱟᱹᱜ ᱜᱟᱱ ᱠᱚ ᱦᱩᱫᱤᱥᱮᱫ ᱠᱟᱱᱟ ᱟᱢᱟᱜ ᱦᱩᱫᱤᱥ ᱨᱮ? ᱥᱚᱨᱠᱟᱨ ᱯᱟᱦᱴᱟ ᱠᱷᱚᱱ ᱫᱚ ᱱᱤᱛ ᱫᱷᱟᱹᱨᱤᱡ ᱫᱚ ᱪᱮᱫ ᱦᱚᱸ ᱵᱟᱝ ᱦᱩᱫᱤᱥ ᱠᱟᱱᱟ᱾ ᱵᱟᱝ ᱫᱚ ᱱᱚᱣᱟ ᱞᱟᱹᱜᱤᱫ ᱛᱮ ᱥᱚᱨᱠᱟᱨ ᱡᱟᱦᱟᱸ ᱟᱱᱫᱳᱞᱚᱱᱠᱟᱨᱤ ᱚᱠᱚᱭ ᱦᱚᱲᱮ ᱜᱚᱡ ᱟᱠᱟᱱᱟ, ᱤᱧ ᱢᱟ ᱱᱚᱝᱠᱟ ᱦᱚᱸᱧ ᱦᱩᱫᱤᱥ ᱫᱟᱲᱮᱭᱟᱜ ᱠᱟᱱᱟ, ᱱᱩᱭ ᱫᱚ ᱡᱷᱟᱲᱠᱷᱚᱸᱰ ᱟᱱᱫᱳᱞᱚᱱ ᱠᱟᱛᱮ ᱫᱚ ᱵᱟᱭ ᱜᱚᱡ ᱟᱠᱟᱱᱟ ᱦᱳ, ᱱᱩᱭ ᱫᱚ ᱠᱩᱢᱵᱽᱲᱩ ᱛᱟᱦᱮᱸ ᱠᱟᱱᱟ, ᱚᱱᱟ ᱠᱩᱢᱵᱽᱲᱩᱭᱮᱫ ᱛᱟᱦᱮᱱ ᱠᱷᱟᱱ ᱠᱚ ᱴᱷᱩᱴᱤ ᱠᱟᱫᱮᱭᱟ᱾ ᱟᱨ ᱵᱟᱝᱠᱷᱟᱱ ᱫᱚ ᱪᱤᱠᱟᱹᱛᱮ ᱥᱚᱨᱠᱟᱨ ᱫᱚ ᱱᱚᱣᱟ ᱨᱮ ᱡᱟᱦᱟᱱᱟᱜ ᱫᱷᱮᱭᱟᱱ ᱵᱟᱭ ᱦᱟᱛᱟᱣ ᱮᱫᱟ? ᱦᱟᱛᱟᱣ ᱡᱟᱹᱨᱩᱲ ᱠᱟᱱᱟ᱾ ᱱᱚᱝᱠᱟ ᱜᱮ ᱟᱨᱦᱚᱸ ᱟᱭᱢᱟ ᱠᱨᱟᱱᱛᱤ ᱠᱚ ᱢᱮᱱᱟᱜ ᱠᱚᱛᱟ ᱵᱚᱱᱟ, ᱢᱮᱱᱠᱷᱟᱱ ᱩᱱᱠᱩ ᱤᱫᱤ ᱠᱟᱛᱮ ᱦᱚᱸ ᱟᱹᱰᱤ ᱠᱚᱢ ᱜᱮ ᱚᱞ ᱵᱤᱞ ᱫᱚ ᱧᱟᱢᱚᱜ ᱠᱟᱱᱟ, ᱥᱮ ᱩᱱᱠᱩᱣᱟᱜ ᱯᱨᱚᱪᱟᱨ ᱯᱨᱚᱥᱟᱨ ᱦᱚᱸ ᱟᱹᱰᱤ ᱠᱚᱢ ᱜᱮ ᱧᱟᱢᱚᱜ ᱠᱟᱱᱟ᱾ ᱱᱚᱣᱟ ᱠᱚ ᱡᱟᱭᱜᱟ ᱨᱮ ᱪᱮᱫᱟᱜ ᱠᱷᱟᱴᱚᱜ ᱠᱟᱱᱟ? ᱢᱮᱱᱠᱷᱟᱱ ᱴᱷᱤᱠ ᱱᱚᱣᱟ ᱡᱟᱭᱜᱟ ᱨᱮ ᱡᱩᱫᱤ ᱵᱚᱱ ᱢᱮᱱᱟ, ᱮᱴᱟᱜ ᱡᱟᱹᱛ ᱠᱚᱨᱮᱱᱟᱜ, ᱡᱟᱦᱟᱸᱭ ᱠᱚ ᱠᱨᱟᱱᱛᱤᱠᱟᱨᱤ ᱨᱮ ᱡᱚᱲᱟᱣ ᱠᱚ ᱛᱟᱦᱮᱸ ᱠᱟᱱᱟ, ᱱᱩᱠᱩᱣᱟᱜ ᱫᱚ ᱟᱹᱰᱤ ᱟᱸᱴ ᱚᱞ ᱵᱤᱞ ᱥᱮ ᱯᱨᱚᱪᱟᱨ ᱯᱨᱚᱥᱟᱨ ᱛᱟᱦᱮᱱ ᱠᱟᱱ ᱛᱟᱠᱚᱣᱟ, ᱢᱮᱱᱠᱷᱟᱱ ᱟᱵᱚ ᱦᱚᱲᱟᱜ ᱞᱟᱹᱜᱤᱫ ᱛᱮ ᱪᱮᱫᱟᱜ ᱠᱷᱟᱴᱚᱜ ᱠᱟᱱᱟ? ᱱᱚᱣᱟ ᱡᱟᱦᱟᱱᱟᱜ ᱮᱢ ᱩᱭᱦᱟᱹᱨ ᱛᱤᱭᱳᱜ ᱟᱠᱟᱫᱟ? ᱱᱚᱣᱟ ᱫᱚ ᱵᱩᱡᱷᱟᱹᱣ ᱫᱚᱧ ᱵᱩᱡᱷᱟᱹᱣ ᱛᱤᱭᱳᱜ ᱠᱟᱜ ᱜᱮᱭᱟ, ᱱᱚᱣᱟ ᱫᱚ ᱮᱠᱮᱱ ᱨᱟᱡᱽᱱᱤᱛᱤᱠᱟᱜ ᱪᱟᱞ ᱠᱟᱱᱟ᱾ ᱵᱟᱥ, ᱱᱤᱛ ᱦᱚᱸᱠᱚ ᱢᱟᱹᱞᱩᱢ ᱵᱟᱲᱟ ᱠᱟᱜ ᱞᱮᱭᱟ ᱛᱷᱚᱲᱟ ᱛᱷᱚᱲᱤ ᱛᱮ, ᱟᱨᱦᱚᱸ ᱵᱚᱱ ᱡᱤᱨᱟᱹᱣ ᱮᱱᱟ, ᱠᱟᱞᱚᱢ ᱟᱨᱦᱚᱸ ᱱᱤᱝᱠᱟ ᱜᱮ ᱦᱩᱭᱩᱜᱼᱟ᱾ ᱢᱮᱱᱠᱷᱟᱱ ᱱᱚᱰᱮ ᱥᱟᱱᱛᱟᱲ ᱥᱮ ᱟᱹᱫᱤᱵᱟᱹᱥᱤ ᱠᱚ ᱞᱟᱹᱜᱤᱫ ᱛᱮ ᱡᱟᱦᱟᱱ ᱵᱷᱟᱹᱞᱟᱹᱭ ᱨᱮᱭᱟᱜ ᱫᱚ ᱵᱟᱝ ᱦᱩᱭᱩᱜ ᱠᱟᱱᱟ ᱪᱮᱫ ᱦᱚᱸ᱾ ᱱᱤᱛᱚᱜ ᱟᱵᱚ ᱥᱮᱫ ᱞᱮᱠᱟᱛᱮ ᱱᱩᱠᱩ ᱠᱨᱟᱱᱛᱤᱠᱟᱨᱤ ᱡᱟᱦᱟᱸᱭ ᱢᱮᱱᱟᱜ ᱠᱚ ᱛᱟᱦᱮᱸ ᱠᱟᱱ ᱛᱟᱵᱚᱱᱟ, ᱩᱱᱠᱩ ᱠᱚ ᱞᱟᱹᱜᱤᱫ ᱚᱠᱟ ᱞᱮᱠᱟᱱ ᱠᱟᱹᱢᱤ ᱦᱚᱨᱟ ᱥᱟᱵ ᱞᱮᱠᱷᱟᱱ ᱥᱚᱨᱠᱟᱨᱟᱜ ᱱᱚᱡᱚᱨ ᱨᱮ ᱯᱟᱲᱟᱜᱼᱟ ᱥᱮ ᱚᱞ ᱵᱤᱞ ᱞᱮᱠᱟᱨᱮ ᱚᱠᱟ ᱞᱮᱠᱟ ᱨᱮᱵᱚᱱ ᱪᱤᱠᱟᱹ ᱫᱟᱲᱮ ᱠᱮᱭᱟ? ᱱᱚᱣᱟ ᱫᱚ ᱱᱩᱠᱩ ᱡᱩᱫᱤ ᱱᱚᱝᱠᱟ ᱨᱮ ᱱᱩᱠᱩ ᱚᱠᱚᱭ ᱠᱚ ᱛᱟᱦᱮᱸ ᱠᱟᱱ ᱛᱟᱵᱚᱱ, ᱱᱩᱠᱩ ᱫᱚ ᱚᱱᱟ ᱠᱚ ᱨᱚᱲᱮᱫ ᱠᱟᱱ ᱫᱷᱟᱨᱟᱛᱮ ᱩᱱᱠᱩ ᱡᱩᱫᱤ ᱮᱢᱟ ᱠᱚ ᱠᱷᱟᱡ ᱯᱮᱱᱥᱚᱱ ᱮᱢᱟᱱ ᱦᱚᱸ ᱮᱱᱦᱚᱸ ᱦᱩᱭ ᱠᱚᱜᱼᱟ᱾ ᱢᱮᱱᱠᱷᱟᱱ ᱱᱚᱣᱟ ᱞᱟᱹᱜᱤᱫ ᱛᱮᱦᱚᱸ ᱱᱤᱛ ᱯᱮᱱᱥᱚᱱ ᱫᱷᱟᱨᱤ ᱜᱚᱴᱟ ᱠᱚ ᱯᱮᱨᱮᱡ ᱮᱫ ᱠᱟᱱᱟ, ᱯᱷᱟᱨᱚᱢ ᱠᱚ ᱯᱮᱨᱮᱡ ᱯᱮᱨᱮᱡ ᱛᱮ ᱮᱠᱫᱚᱢ ᱡᱟᱦᱟᱸᱴᱟᱜ ᱯᱟᱨᱴᱤ ᱨᱮᱱ ᱠᱟᱱ ᱜᱮ, ᱟᱱᱫᱳᱞᱚᱱ ᱠᱟᱱᱮ ᱵᱟᱝ ᱠᱟᱱᱮ, ᱡᱟᱦᱟᱱᱤᱡ ᱠᱟᱱ ᱜᱮ, ᱟᱢ ᱫᱚ ᱯᱮᱨᱮᱡ ᱢᱮ᱾ ᱱᱚᱝᱠᱟ ᱛᱮᱫᱚ ᱢᱤᱫ ᱦᱚᱲ ᱦᱚᱸ ᱵᱟᱠᱚ ᱧᱟᱢᱟ ᱟᱨ ᱮᱢ ᱜᱮ ᱵᱟᱠᱚ ᱮᱢ ᱦᱚᱪᱚ ᱠᱚᱣᱟ᱾ ᱚᱠᱚᱭ ᱮᱢᱟ ᱠᱚ ᱱᱩᱱᱟᱹᱜ ᱦᱚᱲ? ᱴᱷᱤᱠ, ᱟᱹᱰᱤ ᱱᱟᱯᱟᱭ ᱠᱟᱛᱷᱟ᱾ ᱢᱮᱱᱠᱷᱟᱱ ᱱᱚᱜᱼᱚᱭ ᱡᱟᱦᱟᱸ ᱟᱱᱫᱳᱞᱚᱱᱮᱢ ᱞᱟᱹᱭ ᱠᱮᱫᱟ, ᱱᱚᱣᱟ ᱪᱮᱫ ᱟᱱᱫᱳᱞᱚᱱ ᱛᱟᱦᱮᱸ ᱠᱟᱱᱟ? ᱱᱚᱣᱟ ᱫᱚ ᱱᱚᱜᱼᱚᱭ ᱟᱞᱮᱭᱟᱜ ᱟᱱᱫᱳᱞᱚᱱ, ᱦᱮᱸ᱾ ᱱᱚᱣᱟ ᱫᱚ ᱢᱟᱦᱟᱡᱚᱱ ᱯᱨᱚᱛᱷᱟ ᱨᱮᱭᱟᱜ ᱟᱱᱫᱳᱞᱚᱱ ᱛᱟᱦᱮᱸ ᱠᱟᱱᱟ᱾ ᱦᱮᱸ, ᱢᱮᱱᱠᱷᱟᱱ ᱢᱟᱦᱟᱡᱚᱱ ᱵᱤᱨᱳᱫᱷ᱾ ᱦᱮᱸ, ᱚᱱᱟ ᱢᱟ ᱴᱷᱤᱠ ᱜᱮᱭᱟ, ᱢᱮᱱᱠᱷᱟᱱ ᱢᱤᱫᱴᱮᱡ ᱪᱮᱫ ᱧᱩᱛᱩᱢᱮᱢ ᱞᱟᱹᱭ ᱠᱮᱫᱟ, ᱚᱱᱟ ᱧᱩᱛᱩᱢ ᱫᱚ ᱪᱮᱫ ᱛᱟᱦᱮᱸ ᱠᱟᱱᱟ? ᱚᱱᱟ ᱟᱨ ᱢᱤᱫ ᱫᱷᱟᱣ ᱞᱟᱹᱭ ᱢᱮ᱾ ᱟᱨ ᱪᱮᱫ ᱞᱮᱠᱟ ᱧᱩᱛᱩᱢ? ᱢᱤᱫᱴᱮᱡ ᱧᱩᱛᱩᱢᱮᱢ ᱞᱟᱹᱭ ᱠᱮᱫᱟ, ᱚᱱᱟ ᱧᱩᱛᱩᱢ ᱨᱮ ᱮᱢ ᱞᱟᱹᱭ ᱞᱮᱠᱷᱟᱱ ᱟᱹᱰᱤ ᱵᱮᱥ ᱦᱩᱭ ᱠᱚᱜᱼᱟ᱾ ᱱᱚᱣᱟ ᱫᱚ ᱮᱱᱛᱮ ᱫᱷᱟᱱ ᱠᱟᱹᱴᱱᱤ ᱢᱮᱱ ᱠᱟᱛᱮ ᱟᱞᱮ ᱫᱚᱞᱮ ᱚᱱᱟ ᱦᱩᱲᱩ ᱫᱚᱞᱮ ᱜᱮᱫ ᱞᱮᱫᱟ ᱚᱱᱟ ᱟᱱᱫᱳᱞᱚᱱ ᱨᱮ᱾ ᱚᱠᱟ ᱢᱟᱦᱟᱡᱚᱱ ᱠᱚ ᱡᱟᱵᱨᱟᱱ ᱠᱚ ᱪᱟᱥᱮᱫ ᱛᱟᱦᱮᱸ ᱠᱟᱱᱟ, ᱟᱨ ᱚᱱᱠᱟ ᱞᱮᱠᱟᱛᱮ ᱟᱞᱮ ᱫᱚ ᱚᱱᱟ ᱢᱟᱦᱟᱡᱚᱱᱟᱜ ᱠᱷᱮᱛ ᱨᱮ ᱯᱷᱮᱰᱚᱜ ᱞᱮ ᱮᱦᱚᱵ ᱠᱮᱫᱟ᱾ ᱢᱟᱦᱟᱡᱚᱱᱟᱜ ᱫᱚ ᱪᱮᱫ, ᱟᱯᱱᱟᱨᱟᱜ ᱠᱷᱮᱛ ᱨᱮ᱾ ᱟᱪᱪᱷᱟ, ᱱᱚᱣᱟ ᱤᱭᱟᱹ ᱨᱮᱱ, ᱠᱨᱟᱱᱛᱤ ᱨᱮᱱ ᱟᱹᱭᱩᱨᱤᱡ ᱞᱮᱠᱟᱛᱮ ᱚᱠᱚᱭᱮ ᱛᱟᱦᱮᱸ ᱠᱟᱱᱟ? ᱱᱚᱣᱟ ᱠᱨᱟᱱᱛᱤ ᱨᱮᱱ ᱟᱹᱭᱩᱨᱤᱡ ᱞᱮᱠᱟᱛᱮ ᱫᱤᱥᱚᱢ ᱜᱩᱨᱩ ᱥᱤᱵᱩ ᱥᱚᱨᱮᱱ ᱜᱮ, ᱟᱨ ᱟᱛᱳ ᱨᱮᱫᱚ ᱠᱚ ᱛᱟᱦᱮᱸ ᱠᱟᱱᱟ ᱨᱟᱢᱮᱥᱣᱚᱨ ᱦᱮᱢᱵᱨᱚᱢ ᱟᱨ ᱪᱷᱳᱴᱳ ᱦᱟᱸᱥᱫᱟ, ᱱᱩᱠᱤᱱᱟᱜ ᱟᱹᱭᱩᱨ ᱨᱮᱜᱮ ᱟᱛᱳ ᱨᱮᱫᱚ ᱞᱮ ᱱᱚᱣᱟ ᱫᱚᱠᱚ ᱠᱟᱹᱢᱤ ᱠᱟᱱ ᱛᱟᱦᱮᱱᱟ᱾ ᱱᱚᱝᱠᱟᱱᱟᱜ ᱠᱨᱟᱱᱛᱤ ᱥᱮ ᱟᱱᱫᱳᱞᱚᱱ ᱱᱤᱭᱟᱹ ᱟᱥᱯᱟᱥ ᱨᱮ ᱟᱨ ᱚᱠᱟ ᱠᱚᱨᱮ ᱦᱩᱭ ᱠᱟᱱᱟ? ᱱᱚᱣᱟ ᱚᱱᱟ ᱚᱠᱛᱮ ᱨᱮ ᱦᱩᱭ ᱠᱟᱱᱟ ᱱᱚᱰᱮ ᱜᱩᱡᱤ ᱥᱤᱢᱟᱹᱞ, ᱦᱟᱱᱛᱮ ᱨᱮ ᱦᱩᱭ ᱠᱟᱱᱟ ᱵᱟᱹᱡᱷᱤ ᱠᱚᱪᱟ, ᱦᱟᱱᱛᱮ ᱨᱮ ᱢᱚᱠᱨᱟᱢᱯᱩᱨ, ᱟᱨ ᱱᱚᱰᱮ ᱜᱮ ᱠᱩᱠᱩᱨ ᱛᱚᱯᱟ ᱜᱮ᱾ ᱵᱚᱞᱮ ᱱᱚᱝᱠᱟ ᱵᱟᱰᱟᱭᱚᱜ ᱠᱟᱱᱟ, ᱵᱚᱞᱮ ᱱᱤᱭᱟᱹ ᱠᱚ ᱡᱟᱭᱜᱟ ᱨᱮᱫᱚ ᱦᱩᱭ ᱠᱟᱱᱟ ᱩᱱ ᱚᱠᱛᱮ ᱨᱮ᱾ ᱟᱢᱟᱜ ᱩᱭᱦᱟᱹᱨ ᱞᱮᱠᱟᱛᱮ ᱥᱮ ᱵᱟᱰᱟᱭ ᱞᱮᱠᱟᱛᱮ, ᱱᱚᱰᱮ ᱠᱩᱠᱩᱨ ᱛᱚᱯᱟ ᱨᱮ ᱡᱟᱦᱟᱸ ᱞᱮᱠᱟ ᱦᱟᱞᱚᱛ ᱢᱮᱱᱟᱜᱼᱟ ᱠᱨᱟᱱᱛᱤᱭᱟᱜ, ᱚᱱᱟ ᱠᱚᱨᱮᱱ ᱡᱟᱦᱟᱸᱭ ᱠᱚ ᱠᱨᱟᱱᱛᱤᱠᱟᱨᱤ ᱠᱚ ᱛᱟᱦᱮᱸ ᱠᱟᱱᱟ, ᱩᱱᱠᱩᱣᱟᱜ ᱦᱟᱞᱚᱛ ᱦᱚᱸ ᱪᱮᱫ ᱚᱱᱠᱟ ᱞᱮᱠᱟ ᱜᱮ ᱢᱮᱱᱟᱜᱼᱟ? ᱵᱟᱝ, ᱱᱤᱛᱚᱜ ᱫᱚ ᱱᱚᱜᱼᱚᱭ ᱪᱮᱫ ᱠᱚ ᱢᱮᱱᱟ, ᱯᱟᱹᱦᱤᱞ ᱢᱟ ᱠᱷᱟᱹᱫᱽ ᱵᱟᱝ ᱛᱟᱦᱮᱸ ᱠᱟᱱᱛᱮ ᱵᱟᱝ ᱫᱚ ᱪᱮᱫ ᱛᱮ ᱦᱩᱲᱩ ᱦᱚᱸ ᱵᱟᱝ ᱦᱩᱭᱩᱜ ᱠᱟᱱ ᱛᱟᱦᱮᱱᱟ᱾ ᱩᱱ ᱡᱚᱠᱷᱚᱱ ᱢᱟ ᱮᱠᱮᱱ, ᱪᱮᱫ ᱠᱚ ᱢᱮᱱᱟ, ᱜᱟᱹᱭ ᱜᱩᱨᱤᱡ ᱵᱷᱚᱨᱥᱟ, ᱢᱟᱱᱮ ᱪᱟᱥᱟ ᱛᱟᱦᱮᱸ ᱠᱟᱱᱟ᱾ ᱛᱚᱵᱮ ᱩᱱᱟᱹᱜ ᱜᱟᱹᱭ ᱦᱚᱸ ᱵᱟᱹᱱᱩᱜ ᱠᱚᱛᱟᱢ ᱠᱷᱟᱡ ᱜᱩᱨᱤᱡ ᱚᱠᱟ ᱠᱷᱚᱡ ᱦᱩᱭᱩᱜᱼᱟ? ᱛᱚᱵᱮ ᱚᱱᱠᱟ ᱞᱮᱠᱟᱛᱮ ᱦᱩᱲᱩ ᱫᱚ ᱩᱱ ᱡᱚᱠᱷᱚᱱ ᱫᱚ ᱵᱟᱝ ᱦᱩᱭᱩᱜ ᱠᱟᱱᱟ᱾ ᱥᱚᱦᱨᱟᱭ ᱨᱮ ᱡᱟᱦᱟᱸ ᱞᱮᱠᱟ ᱛᱮᱞᱮ ᱡᱚᱢᱟ ᱟᱨ ᱢᱟᱜᱽ ᱫᱷᱟᱹᱵᱤᱡ ᱛᱮᱫᱚ ᱡᱚᱢ ᱪᱟᱵᱟ᱾ ᱯᱷᱤᱨ ᱟᱨᱦᱚᱸ ᱚᱱᱮ ᱫᱮᱱ ᱠᱟᱨᱡᱟ ᱦᱟᱛᱟᱣ ᱢᱮ, ᱞᱳᱱ ᱦᱟᱛᱟᱣ ᱢᱮ, ᱜᱨᱤᱱ ᱜᱩᱞᱟ ᱦᱩᱲᱩ ᱦᱟᱛᱟᱣ ᱢᱮ, ᱟᱨ ᱰᱟᱵᱚᱞ ᱨᱩᱣᱟᱹᱲ ᱠᱟᱛᱟᱭ ᱢᱮ, ᱱᱚᱜᱼᱚ ᱱᱚᱣᱟ ᱛᱟᱦᱮᱸ ᱠᱟᱱᱟ ᱩᱱ ᱡᱚᱠᱷᱟᱡ ᱫᱚ᱾ ᱟᱨ ᱤᱧ ᱧᱮᱞ ᱵᱷᱳᱨ ᱨᱮ ᱱᱚᱝᱠᱟ ᱦᱟᱨᱠᱮᱛ ᱥᱟᱥᱮᱛ ᱫᱚ ᱦᱩᱭ ᱟᱠᱟᱱᱟ᱾ ᱟᱢᱟᱜ ᱡᱟᱢᱟ ᱵᱟᱸᱫᱤ ᱨᱮᱭᱟᱜ ᱛᱟᱞᱮ ᱫᱟᱨᱮ, ᱟᱢᱟᱜ ᱡᱟᱢᱟ ᱵᱟᱸᱫᱤ ᱨᱮᱭᱟᱜ ᱛᱟᱞᱮ ᱫᱟᱨᱮ ᱡᱩᱫᱤ ᱟᱢᱮᱢ ᱛᱟᱹᱲᱤᱭᱟ, ᱛᱚᱵᱮ ᱚᱱᱟ ᱛᱟᱞᱮ ᱛᱟᱹᱲᱤ ᱵᱷᱟᱜᱽ ᱞᱟᱹᱜᱤᱫ ᱛᱮ ᱢᱤᱫᱴᱮᱡ ᱦᱤᱡᱩᱜ ᱠᱟᱱ ᱛᱟᱦᱮᱱᱟ, ᱢᱟᱦᱟᱞᱫᱟᱨ ᱠᱚ ᱢᱮᱛᱟᱭ ᱠᱟᱱ ᱛᱟᱦᱮᱱᱟ᱾ ᱱᱚᱣᱟ ᱫᱚ ᱤᱧ ᱛᱮᱧ ᱧᱮᱞ ᱟᱠᱟᱫᱟ ᱠᱷᱩᱫ᱾ ᱱᱩᱱᱟᱹᱜ ᱟᱸᱴ ᱵᱚᱞᱮ ᱦᱚᱲ ᱠᱚ ᱠᱚᱪᱞᱚᱱ ᱦᱚᱪᱚᱜ ᱠᱟᱱ ᱛᱟᱦᱮᱸ ᱠᱟᱱᱟ᱾ ᱤᱧ ᱧᱮᱞ ᱵᱷᱳᱨ ᱨᱮᱦᱚᱸ ᱜᱨᱤᱱ ᱜᱩᱞᱟ ᱦᱩᱲᱩ ᱛᱤᱦᱤᱧ ᱵᱟᱸᱫᱤ ᱠᱟᱛᱮᱫ ᱟᱢ ᱤᱫᱤᱭᱟᱭ ᱢᱮ, ᱚᱱᱟᱜᱮ ᱮᱨ ᱟᱯᱷᱚᱨ ᱫᱤᱱ ᱟᱹᱜᱩᱭ ᱛᱟᱢ, ᱟᱨ ᱚᱱᱟᱜᱮ ᱵᱟᱸᱫᱤ ᱠᱟᱛᱮ, ᱚᱱᱟ ᱵᱟᱸᱫᱤ ᱵᱟᱪᱷᱟᱣ ᱛᱟᱢ ᱟᱨ ᱟᱹᱜᱩᱭ ᱛᱟᱢ, ᱟᱨ ᱚᱱᱟᱜᱮ ᱛᱤᱦᱤᱧ ᱢᱤᱫᱴᱮᱡ ᱮᱢ ᱟᱹᱜᱩ ᱠᱟᱫᱟ, ᱛᱚᱵᱮ ᱜᱟᱯᱟ ᱫᱤᱱ ᱦᱩᱲᱩ ᱦᱩᱭ ᱠᱟᱛᱮ ᱫᱚ ᱟᱢ ᱫᱚ ᱵᱟᱨᱭᱟ ᱵᱟᱸᱫᱤ ᱤᱫᱤ ᱢᱮ, ᱰᱟᱵᱚᱞ ᱦᱩᱲᱩ ᱚᱱᱟ ᱫᱚ ᱨᱩᱣᱟᱹᱲ ᱠᱟᱛᱟᱭ ᱢᱮ᱾ ᱱᱚᱜᱼᱚ ᱱᱚᱝᱠᱟ᱾ ᱟᱨ ᱛᱟᱹᱲᱤ ᱨᱮᱭᱟᱜ ᱢᱟ ᱚᱱᱮ ᱚᱱᱟ ᱛᱮᱜᱮ ᱛᱚ, ᱚᱱᱟ ᱛᱮᱜᱮ ᱱᱤᱛᱤᱧ ᱢᱮᱱᱫᱟ, ᱱᱮᱛᱟᱨ ᱠᱚ ᱠᱚᱲᱟ ᱫᱚ ᱪᱮᱫᱟᱜ ᱛᱟᱹᱲᱤ ᱟᱨ ᱦᱟᱺᱰᱤ ᱠᱚ ᱧᱩᱭᱮᱫ ᱠᱟᱱᱟ? ᱯᱟᱹᱦᱤᱞ ᱟᱞᱮ ᱫᱚ ᱨᱮᱸᱜᱮᱡ ᱛᱮᱞᱮ ᱧᱩ ᱠᱟᱫᱟ᱾ ᱨᱮᱸᱜᱮᱡ ᱛᱮᱫᱚ ᱱᱚᱝᱠᱟ ᱛᱮᱞᱮ ᱧᱩ ᱠᱟᱫᱟ, ᱢᱟᱱᱮ ᱩᱞ ᱵᱤᱞᱤ, ᱞᱚᱣᱟ ᱵᱤᱞᱤ, ᱵᱟᱲᱮ ᱵᱤᱞᱤ, ᱠᱟᱱᱴᱷᱟᱲ ᱵᱤᱞᱤ, ᱠᱷᱤᱡᱩᱨ ᱵᱤᱞᱤ, ᱛᱟᱞᱮ ᱵᱤᱞᱤ, ᱱᱚᱣᱟ ᱠᱚ ᱡᱚᱛᱚ ᱵᱤᱞᱤᱭᱟᱜ ᱞᱮ ᱡᱚᱢ ᱠᱟᱫᱟ᱾ ᱢᱮᱱᱠᱷᱟᱱ ᱱᱤᱛᱚᱜ ᱟᱛᱳ ᱴᱚᱞᱟ ᱨᱮ ᱠᱟᱱᱴᱷᱟᱲ ᱵᱤᱞᱤ ᱠᱚ ᱦᱩᱭᱩᱜ ᱠᱟᱱ ᱛᱩᱞᱩᱡ ᱜᱤᱫᱟᱹᱨ ᱯᱤᱫᱟᱹᱨ ᱵᱟᱝ ᱫᱚ ᱵᱟᱲᱮ ᱵᱤᱞᱤ, ᱛᱟᱞᱮ ᱵᱤᱞᱤ, ᱵᱟᱝ ᱫᱚ ᱞᱚᱣᱟ ᱵᱤᱞᱤ, ᱪᱮᱫ ᱵᱤᱞᱤ ᱦᱚᱸ ᱵᱟᱠᱚ ᱡᱚᱢᱮᱫ ᱠᱟᱱᱟ ᱮᱠᱫᱚᱢ ᱵᱟᱝ᱾ ᱥᱩᱠᱨᱤ ᱵᱟᱠᱚ ᱡᱚᱢᱮᱫ ᱠᱟᱱ ᱦᱳ, ᱪᱮᱫ ᱦᱚᱲ ᱫᱚᱭ ᱡᱚᱢᱟ? ᱟᱫᱚ ᱩᱱ ᱡᱚᱠᱷᱟᱱ ᱡᱚᱵ ᱟᱱᱟᱡᱽ ᱵᱟᱝ ᱛᱟᱦᱮᱸ ᱠᱟᱱᱟ, ᱨᱮᱸᱜᱮᱡ ᱛᱮᱜᱮ ᱛᱚ ᱟᱞᱮ, ᱩᱱ ᱡᱚᱠᱷᱟᱱ ᱨᱮᱱ ᱵᱟᱵᱟ ᱦᱚᱲᱤᱧ ᱫᱤᱥᱟᱹᱭᱟ, ᱢᱤᱫᱴᱮᱡ ᱵᱟᱵᱟ ᱦᱚᱲ ᱡᱩᱫᱤ ᱢᱮᱱᱟᱭᱟ, ᱛᱚᱵᱮ ᱠᱷᱟᱱ ᱯᱮᱭᱟ ᱜᱟᱱ ᱛᱟᱞᱮ ᱫᱚᱭ ᱛᱚᱞ ᱟᱠᱟᱫᱟ᱾ ᱟᱨ ᱯᱮᱭᱟ ᱜᱟᱱ ᱛᱟᱞᱮ ᱛᱚᱞ ᱠᱟᱛᱮ ᱚᱱᱟ ᱛᱟᱹᱲᱤ ᱫᱚ ᱥᱮᱛᱟᱜ ᱛᱤᱠᱤᱱ ᱟᱹᱭᱩᱵ ᱡᱟᱦᱟᱸ ᱛᱤᱨᱮ ᱢᱤᱫ ᱥᱟᱸᱡᱽ ᱜᱟᱱ ᱡᱚᱢ ᱠᱷᱟᱱ ᱧᱟᱢ ᱠᱮᱫᱟ, ᱟᱨ ᱵᱟᱝᱠᱷᱟᱱ ᱫᱚ ᱚᱱᱟ ᱛᱟᱹᱲᱤ ᱧᱩ ᱛᱮᱜᱮ ᱛᱟᱦᱮᱱᱟ᱾ ᱚᱱᱠᱟ ᱞᱮᱠᱟᱛᱮ ᱟᱞᱮ ᱫᱚᱞᱮ ᱧᱩ ᱦᱮᱣᱟ ᱞᱮᱱᱟ᱾ ᱢᱮᱱᱠᱷᱟᱱ ᱱᱤᱛᱚᱜ ᱪᱟᱥᱵᱟᱥ ᱪᱮᱛᱟᱱ ᱨᱮ ᱡᱟᱱᱟᱢ ᱟᱠᱟᱱ ᱠᱚ ᱜᱤᱫᱽᱨᱟᱹ ᱠᱚᱧ ᱧᱮᱞᱮᱫ ᱠᱚᱣᱟ, ᱯᱷᱳᱴᱳ ᱜᱟᱹᱰᱤ ᱛᱤᱸᱜᱩ ᱠᱟᱫᱟ ᱜᱳᱫᱟᱢ ᱨᱮ, ᱠᱟᱨ ᱦᱚᱸᱭ ᱛᱤᱸᱜᱩ ᱠᱟᱫᱟ ᱜᱳᱫᱟᱢ ᱨᱮ, ᱟᱨ ᱛᱟᱹᱲᱤ ᱧᱩ ᱠᱚ ᱞᱟᱜᱟᱣ ᱮᱱᱟ᱾ ᱟᱫᱚ ᱚᱠᱟᱴᱟᱜ ᱨᱮᱸᱜᱮᱡ ᱛᱮ, ᱤᱧ ᱫᱚ ᱚᱱᱟ ᱵᱩᱡᱽ ᱵᱟᱹᱧ ᱧᱟᱢᱮᱫ ᱠᱟᱱᱟ᱾ ᱱᱚᱣᱟ ᱫᱚ ᱯᱟᱥᱮᱡ ᱠᱷᱟᱱ ᱱᱤᱛᱚᱜ ᱫᱚ ᱱᱚᱣᱟ ᱫᱚ ᱥᱩᱫᱷᱟᱹᱨ ᱨᱮᱭᱟᱜ ᱡᱟᱭᱜᱟ ᱨᱮ ᱦᱤᱡᱩᱜ ᱠᱟᱱᱟ, ᱪᱮᱫᱟᱜ ᱡᱮ ᱩᱱ ᱚᱠᱛᱮ ᱫᱚ ᱨᱮᱸᱜᱮᱡ ᱛᱮᱛᱟᱝ ᱥᱟᱦᱟᱣ, ᱢᱟᱱᱮ, ᱚᱱᱟ ᱛᱮᱯᱮ ᱧᱩᱭᱮᱫ ᱛᱟᱦᱮᱱᱟ᱾ ᱡᱮᱢᱚᱱ ᱚᱱᱟ ᱡᱚᱢ ᱥᱮ ᱧᱩ ᱠᱟᱛᱮᱫ ᱯᱮ ᱡᱤᱣᱮᱫ ᱛᱟᱦᱮᱱᱟ᱾ ᱡᱤᱣᱮᱫ ᱛᱟᱦᱮᱱᱟ᱾ ᱢᱮᱱᱠᱷᱟᱱ ᱱᱤᱛᱚᱜ ᱫᱚ ᱱᱚᱣᱟ ᱫᱚ ᱯᱩᱨᱟᱹ ᱜᱮ ᱥᱚᱢᱟᱡᱽ ᱵᱟᱹᱲᱤᱡᱚᱜ ᱥᱮᱫ ᱪᱟᱞᱟᱜ ᱠᱟᱱᱟ᱾ ᱱᱚᱣᱟ ᱠᱷᱚᱱ ᱥᱟᱦᱟᱜ ᱜᱮ ᱟᱹᱰᱤ ᱱᱟᱯᱟᱭ ᱦᱩᱭ ᱫᱟᱲᱮᱭᱟᱜᱼᱟ᱾ ᱦᱮᱸ, ᱱᱚᱣᱟ ᱫᱚ ᱟᱢ ᱥᱮᱭᱟᱜ ᱠᱷᱚᱡ ᱥᱟᱞᱦᱟ ᱦᱩᱭᱱᱟ᱾ ᱤᱧ ᱢᱟᱧ ᱢᱮᱱᱮᱫ ᱠᱟᱱ, ᱵᱟᱝ ᱧᱩ ᱞᱮᱠᱷᱟᱡ ᱜᱮ ᱴᱷᱤᱠᱟ᱾ ᱦᱮᱸ, ᱦᱚᱲ ᱦᱚᱯᱚᱱ ᱟᱵᱚᱣᱟᱜ ᱥᱚᱢᱟᱡᱽ ᱠᱷᱚᱡ ᱟᱹᱰᱤ ᱞᱟᱛᱟᱨ ᱵᱚᱱ ᱧᱩᱨᱦᱟᱹᱣ ᱟᱠᱟᱱᱟ ᱮᱠᱟᱞᱛᱮ᱾ ᱟᱫᱚ ᱪᱮᱫ ᱞᱟᱝ ᱜᱟᱞᱢᱟᱨᱟᱣᱟ ᱡᱟᱦᱟᱱᱟᱜ? ᱴᱷᱤᱠ, ᱟᱢᱟᱜ ᱧᱩᱛᱩᱢ? ᱤᱧᱟᱹᱜ ᱧᱩᱛᱩᱢ ᱫᱚ ᱢᱚᱝᱜᱚᱞ ᱢᱩᱨᱢᱩ, ᱠᱩᱠᱩᱨᱛᱚᱯᱟ ᱟᱹᱛᱩ ᱢᱟᱹᱡᱷᱤ ᱦᱟᱲᱟᱢ᱾ ᱟᱹᱰᱤ ᱟᱹᱰᱤ ᱥᱟᱨᱦᱟᱣ᱾ ᱴᱷᱤᱠ᱾